ᱮ, ᱛᱷᱤᱨᱚᱜ ᱯᱮ, ᱛᱷᱤᱨᱚᱜ ᱯᱮ, ᱥᱚᱵ ᱵᱚᱱᱫᱚᱭ ᱯᱮ, ᱥᱟᱨ ᱮ ᱦᱤᱡᱩᱜ ᱠᱟᱱᱟ, ᱥᱟᱨ᱾ Morning, sir. Good morning, sir. ᱦᱳᱭ, ᱱᱚᱣᱟ ᱫᱚ ᱠᱞᱟᱵᱽ ᱯᱮ ᱧᱟᱢ ᱠᱟᱫᱟ ᱥᱮ ᱪᱮᱫ? ᱪᱚᱞ, ᱵᱚᱱᱫᱚᱭ ᱯᱮ᱾ ᱱᱚᱰᱮ ᱥᱠᱩᱞ ᱨᱮ ᱦᱮᱡ ᱠᱟᱛᱮ ᱞᱟᱭᱠᱤ ᱵᱷᱤᱰᱤᱭᱳ ᱯᱮ ᱠᱚᱨᱟᱣ ᱫᱟ᱾ ᱟᱪᱪᱷᱟ, ᱞᱟᱹᱭ ᱯᱮ, ᱤᱧ ᱡᱟᱦᱟᱸ ᱦᱚᱞᱟ ᱦᱳᱢ ᱳᱣᱟᱨᱠ ᱤᱧ ᱮᱢᱟᱜ ᱯᱮ ᱛᱟᱦᱮᱱᱟ, ᱚᱱᱟ ᱯᱮ ᱯᱟᱲᱦᱟᱣ ᱟᱹᱜᱩ ᱟᱠᱟᱫᱟ ᱛᱚ? ᱥᱮᱨ, ᱯᱟᱲᱦᱟᱣ ᱢᱟᱱᱮ ᱯᱩᱨᱟᱹ ᱚᱞ ᱯᱟᱲᱦᱟᱣ ᱢᱩᱠᱷᱚᱥᱛᱚ ᱠᱟᱛᱮ ᱥᱟᱲᱥᱟᱲᱟᱣ ᱦᱩᱭ ᱟᱠᱟᱱᱟ᱾ ᱥᱮᱨ, ᱟᱢ ᱡᱟᱦᱟᱸᱢ ᱠᱩᱞᱤ ᱞᱮᱭᱟ, ᱚᱱᱟ ᱵᱟᱫ ᱠᱟᱛᱮ ᱥᱟᱱᱟᱢᱟᱜ ᱜᱮ ᱯᱟᱲᱦᱟᱣ ᱟᱹᱜᱩ ᱟᱠᱟᱫᱟ᱾ ᱵᱟᱦ, ᱵᱟᱦ, ᱟᱹᱰᱤ ᱱᱟᱯᱟᱭ᱾ ᱡᱚᱛᱚ ᱜᱮ ᱤᱱᱴᱮᱞᱤᱡᱮᱱᱴ ᱯᱟᱹᱴᱷᱩᱣᱟᱹ ᱠᱟᱱᱟ ᱯᱮ᱾ ᱵᱟᱝᱟ ᱥᱟᱨ, ᱯᱟᱴᱣᱟ ᱫᱚ ᱵᱟᱝ᱾ ᱪᱮᱫ ᱮᱢ ᱢᱮᱱ ᱠᱮᱫᱟ? ᱦᱳᱭ ᱥᱟᱨ, ᱯᱟᱹᱴᱷᱩᱣᱟᱹ ᱫᱚ ᱯᱟᱹᱴᱷᱩᱣᱟᱹ ᱜᱮ, ᱢᱮᱱᱠᱷᱟᱱ ᱚᱱᱟ ᱮᱠᱤ ᱵᱮᱯᱟᱨ ᱠᱟᱱ ᱜᱮᱭᱟ᱾ ᱢᱟᱱᱮ ᱡᱟᱦᱟᱸ ᱜᱮ ᱪᱟᱣᱞᱮ ᱤᱥᱤᱱ ᱠᱟᱛᱮ ᱦᱩᱭᱩᱜᱼᱟ, ᱚᱱᱟ ᱜᱮᱵᱚᱱ ᱢᱮᱛᱟᱜᱼᱟ ᱫᱟᱠᱟ, ᱟᱨ ᱡᱟᱦᱟᱸ ᱜᱮ ᱡᱷᱤᱞᱟᱹ ᱨᱮ ᱛᱟᱦᱮᱱᱟ, ᱚᱱᱟ ᱜᱮᱵᱚᱱ ᱢᱮᱛᱟᱜᱼᱟ ᱟᱠᱟ᱾ ᱵᱟᱦ, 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 ᱮᱸᱜᱟᱛ ᱛᱮᱱᱟᱜ ᱜᱮ ᱯᱟᱲᱦᱟᱜ ᱯᱟᱲᱦᱟᱜ ᱛᱮ ᱵᱩᱫᱽᱫᱷᱤ ᱠᱚᱢ ᱵᱟᱹᱲᱛᱤ ᱪᱟᱵᱟ ᱠᱮᱫ ᱛᱟᱢᱟ᱾ ᱛᱩᱭᱩ ᱦᱚᱯᱚᱱ ᱜᱮ᱾ ᱛᱷᱤᱨᱚᱜ ᱢᱮ᱾ ᱨᱩᱸᱰᱟᱹ, ᱟᱢ ᱯᱟᱲᱦᱟᱣ ᱠᱟᱛᱮᱢ ᱦᱮᱡ ᱟᱠᱟᱱᱟ? ᱥᱟᱨ, ᱤᱧ ᱫᱚ ᱨᱩᱸᱰᱟᱹ ᱫᱚ ᱟᱞᱚᱢ ᱢᱤᱛᱟᱹᱧᱟ᱾ ᱛᱚᱵᱮ ᱪᱮᱫ ᱤᱧ ᱢᱮᱛᱟᱢᱟ? ᱨᱩᱸᱰᱟᱹ ᱵᱟᱹᱧ ᱢᱮᱛᱟᱢ ᱠᱷᱟᱡ ᱫᱚ ᱢᱟᱥᱴᱟᱨ ᱤᱧ ᱢᱮᱛᱟᱢᱟ? ᱨᱩᱸᱰᱟᱹ ᱫᱟᱫᱟ, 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 ᱨᱩᱸᱰᱟᱹ ᱫᱟᱫᱟ᱾ ᱤᱧ ᱫᱚ ᱨᱩᱸᱰᱟᱹ ᱫᱟᱫᱟ ᱢᱤᱛᱟᱹᱧ ᱢᱮ, ᱥᱮᱨ᱾ ᱦᱳᱭ, ᱢᱟ ᱞᱟᱹᱭ ᱢᱮᱭᱟ ᱛᱩᱭᱩ, ᱪᱮᱫ ᱮᱢ ᱢᱮᱱᱫᱟ? ᱥᱮᱨ, ᱢᱤᱫᱴᱮᱡ ᱯᱨᱚᱥᱱᱚᱧ ᱠᱩᱞᱤ ᱢᱮᱭᱟ᱾ ᱦᱮᱸ, ᱢᱟ ᱠᱩᱞᱤᱧ ᱢᱮ, ᱪᱮᱫ ᱯᱨᱚᱥᱱᱚ? ᱥᱮᱨ, ᱟᱢ ᱫᱚ ᱥᱤᱢ ᱮᱸᱜᱟ ᱠᱟᱱᱟᱢ? ᱪᱮᱫ ᱮᱢ ᱢᱮᱱ ᱠᱮᱫᱟ? ᱥᱤᱢ ᱮᱸᱜᱟ? ᱤᱧ ᱫᱚ ᱛᱤᱱᱟᱹᱜ ᱤᱧ ᱵᱤᱞᱤᱭᱮᱫ ᱛᱮ? ᱵᱟᱝᱟ ᱥᱮᱨ, ᱢᱟᱱᱮ ᱤᱧ ᱚᱱᱟ ᱠᱷᱟᱛᱟ ᱨᱮ ᱫᱤᱱᱟᱹᱢ ᱦᱤᱞᱳᱜ ᱜᱮ ᱪᱮᱫᱟᱜ ᱜᱳᱞ ᱜᱳᱞ ᱵᱤᱞᱤᱢ ᱤᱢᱟᱹᱧᱟ? ᱪᱮᱫ, ᱚᱱᱟ ᱫᱚ ᱵᱤᱞᱤ ᱠᱟᱱᱟ? ᱮᱸᱜᱟ ᱢᱮᱢ ᱜᱮ ᱪᱮᱫ ᱦᱚᱸ ᱵᱟᱝ ᱮᱢ ᱚᱞ ᱠᱮᱭᱟ᱾ ᱵᱤᱞᱤ ᱵᱟᱝᱠᱷᱟᱱ ᱫᱚ ᱪᱮᱫ ᱤᱧ ᱮᱢᱟᱢᱟ? ᱥᱟᱨ, ᱚᱱᱟ ᱛᱮᱜᱮ ᱛᱚ ᱤᱧ ᱟᱢ ᱫᱚ ᱥᱤᱢ ᱮᱸᱜᱟᱧ ᱧᱩᱛᱩᱢ ᱟᱠᱟᱫ ᱢᱮᱭᱟ᱾ ᱳᱭ, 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 ᱳᱭ᱾ ᱛᱚ ᱨᱩᱸᱰᱟᱹ ᱫᱟᱫᱟ, ᱨᱩᱸᱰᱟᱹ ᱫᱟᱫᱟ, ᱨᱩᱸᱰᱟᱹ ᱫᱟᱫᱟ, ᱨᱩᱸᱰᱟᱹ ᱫᱟᱫᱟ, ᱨᱩᱸᱰᱟᱹ ᱫᱟᱫᱟ, ᱛᱚ ᱪᱮᱫ ᱮᱢ ᱯᱟᱲᱦᱟᱣ ᱟᱹᱜᱩ ᱟᱠᱟᱫᱟ? ᱞᱟᱹᱭ ᱢᱮ᱾ ᱥᱟᱨ, ᱞᱟᱹᱭ ᱠᱤᱫᱟᱹᱧ ᱛᱚ, ᱡᱟᱦᱟᱸ ᱦᱳᱢ ᱳᱣᱟᱨᱠ ᱮᱢ ᱮᱢ ᱠᱟᱫ ᱞᱮᱭᱟ, ᱚᱱᱟ ᱵᱟᱫ ᱠᱟᱛᱮ ᱥᱟᱱᱟᱢᱟᱜ ᱤᱧ ᱯᱟᱲᱦᱟᱣ ᱟᱹᱜᱩ ᱟᱠᱟᱫᱟ᱾ ᱵᱮᱥ ᱵᱮᱥ ᱛᱤᱧ ᱢᱮᱛᱟᱢ ᱠᱟᱱᱟ, ᱞᱟᱹᱭ ᱢᱮ, ᱟᱨ ᱵᱟᱝᱠᱷᱟᱱ ᱜᱩᱰᱩ ᱠᱩᱴᱟᱹᱢ ᱢᱟᱨ ᱞᱟᱝ ᱮᱢᱟᱢᱟ᱾ ᱥᱟᱨ, ᱞᱟᱹᱭᱮᱫ ᱟᱹᱧ, ᱞᱟᱹᱭᱮᱫ ᱟᱹᱧ᱾ ᱮᱠᱮ ᱪᱚᱱᱫᱚ, ᱜᱟᱯᱟ ᱥᱠᱩᱞ ᱵᱚᱱᱫᱚ, ᱠᱚ ᱠᱷᱚ ᱜᱚ, ᱫᱟᱠᱟᱧ ᱡᱚᱢᱟ ᱜᱚ᱾ ᱪᱮᱫ? ᱤᱧ ᱫᱚ ᱱᱚᱣᱟ ᱠᱚ ᱦᱚᱞᱟ ᱦᱳᱢᱣᱟᱨᱠ ᱤᱧ ᱮᱢ ᱠᱟᱜ ᱯᱮᱭᱟ? ᱵᱟᱝᱟ ᱥᱟᱨ, ᱟᱞᱮ ᱫᱚ ᱚᱱᱟ ᱜᱮᱛᱚ ᱞᱮ ᱢᱮᱱᱫᱟ᱾ ᱟᱢ ᱡᱟᱦᱟᱸ ᱦᱳᱢᱣᱟᱨᱠ ᱮᱢ ᱮᱢ ᱠᱟᱜ ᱞᱮᱭᱟ, ᱚᱱᱟ ᱵᱟᱫ ᱠᱟᱛᱮ ᱥᱟᱱᱟᱢᱟᱜ ᱞᱮ ᱯᱟᱲᱦᱟᱣ ᱟᱹᱜᱩ ᱟᱠᱟᱫᱟ᱾ ᱳᱭ, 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 ᱳᱭ᱾ ᱛᱚ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱷᱟᱡ, ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧᱟ᱾ ᱟᱨ ᱱᱚᱣᱟ ᱪᱮᱱᱮᱞ ᱡᱩᱫᱤ ᱱᱤᱛ ᱦᱚᱸ ᱟᱹᱣᱨᱤ ᱯᱮ ᱥᱟᱵᱥᱠᱨᱟᱭᱤᱵᱟ, ᱮᱱᱠᱷᱟᱡ ᱞᱚᱜᱚᱱ ᱥᱟᱵᱥᱠᱨᱟᱭᱤᱵ ᱯᱮ᱾